ᱚᱠᱚᱭ ᱫᱚᱠᱚ ᱤᱭᱩᱥᱟ ᱛᱩᱞᱟᱹ, ᱚᱠᱚᱭ ᱫᱚ ᱪᱮᱬᱮ ᱤᱞ, ᱚᱠᱚᱭ ᱫᱚᱠᱚ ᱤᱭᱩᱥᱟ ᱛᱩᱞᱟᱹ, ᱚᱠᱚᱭ ᱫᱚ ᱪᱮᱬᱮ ᱤᱞ᱾ ᱛᱤᱦᱤᱧ ᱫᱚᱧ ᱨᱳᱥᱴ ᱛᱟᱵᱚᱱᱟ ᱴᱷᱟᱹᱨᱠᱤ ᱢᱤᱫᱴᱮᱡ ᱨᱤᱞᱥ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱤᱧ ᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱨᱮ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱳᱠᱮ᱾ ᱟᱵᱚ ᱚᱠᱟ ᱜᱷᱟᱹᱲᱤᱡ ᱮᱥᱠᱟᱨ ᱜᱮᱵᱚᱱ ᱛᱟᱦᱮᱱᱟ, ᱟᱨ ᱚᱱᱟ ᱮᱥᱠᱟᱨ ᱠᱟᱴᱟᱣ ᱞᱟᱹᱜᱤᱫ ᱛᱮ ᱡᱟᱛᱮ ᱟᱵᱚ ᱵᱟᱵᱚᱱ ᱵᱳᱨᱚᱜ, ᱚᱱᱟ ᱞᱟᱹᱜᱤᱫ ᱢᱩᱞ ᱩᱫᱽᱫᱮᱥᱥᱚᱭ ᱠᱟᱹᱢᱤ ᱛᱟᱦᱮᱱᱟ ᱤᱱᱥᱴᱟᱜᱨᱟᱢ, ᱟᱨ ᱚᱱᱟ ᱤᱱᱥᱴᱟᱜᱨᱟᱢ ᱨᱮᱭᱟᱜ ᱨᱤᱞᱥ᱾ ᱟᱨ ᱱᱮᱛᱟᱨ ᱫᱚ ᱮᱢᱚᱱ ᱠᱷᱟᱛᱟᱨᱱᱟᱠ ᱠᱷᱟᱛᱟᱨᱱᱟᱠ ᱨᱤᱞᱥ ᱠᱚ ᱵᱮᱱᱟᱣ ᱮᱫᱟ ᱵᱟᱝ, ᱢᱟᱱᱮ ᱪᱮᱫ ᱢᱮᱱ ᱜᱮ ᱵᱟᱝ ᱦᱩᱭᱩᱜᱼᱟ᱾ ᱢᱮᱱᱟᱢ ᱡᱟᱹᱱᱤᱡ ᱤᱱᱥᱴᱟᱜᱨᱟᱢ ᱮᱢ ᱡᱷᱤᱡ ᱞᱮᱠᱷᱟᱡ ᱜᱮ ᱢᱮᱱᱟᱢ, ᱢᱚᱱᱮ ᱦᱩᱭᱩᱜ ᱡᱮ ᱤᱧ ᱫᱚ ᱠᱨᱳᱢ ᱵᱨᱟᱣᱡᱟᱨ ᱨᱮᱭᱟᱜ ᱯᱟᱱᱩ ᱜᱤᱧ ᱡᱷᱤᱡ ᱟᱠᱟᱫᱟ᱾ ᱵᱚᱞᱮᱱ ᱠᱤ? ᱦᱮᱸ, ᱮᱠᱫᱚᱢ ᱴᱷᱤᱠ ᱤᱧ ᱢᱮᱱ ᱮᱫᱟ᱾ ᱡᱮᱢᱚᱱ ᱤᱱᱥᱴᱟᱜᱨᱟᱢ ᱛᱮᱢᱱᱤ ᱢᱤᱫᱴᱮᱱ ᱦᱮᱱᱟᱜᱼᱟ ᱤᱱᱥᱴᱟᱜᱨᱟᱢ ᱞᱟᱭᱤᱴ, ᱯᱷᱮᱥᱵᱩᱠ ᱦᱮᱱᱟᱜᱼᱟ, ᱛᱮᱨᱚᱠᱚᱢ ᱜᱮ ᱦᱮᱱᱟᱜᱼᱟ ᱢᱤᱫᱴᱮᱱ ᱯᱷᱮᱥᱵᱩᱠ ᱞᱟᱭᱤᱴ᱾ ᱥᱮᱨᱚᱠᱚᱢ ᱠᱨᱳᱢ ᱵᱨᱟᱣᱡᱟᱨ ᱫᱚ ᱦᱩᱭᱩᱜ ᱠᱟᱱᱟ ᱯᱟᱱᱩ, ᱱᱚᱣᱟ ᱤᱱᱥᱴᱟᱜᱨᱟᱢ ᱫᱚ ᱦᱩᱭᱩᱜ ᱠᱟᱱᱟ ᱢᱤᱫᱴᱮᱱ ᱯᱟᱱᱩ ᱞᱟᱭᱤᱴ, ᱯᱟᱱᱩ ᱞᱟᱭᱤᱴ᱾ কি আশ্চর্য কথা! ᱤᱱᱥᱴᱟᱜᱨᱟᱢ ᱡᱚᱠᱷᱚᱱ ᱜᱤᱧ ᱡᱷᱤᱡ ᱮᱫᱟ, ᱛᱚᱠᱷᱚᱱ ᱜᱮ ᱚᱱᱠᱟᱱᱟᱜ ᱵᱷᱤᱰᱤᱭᱳ ᱦᱤᱡᱩᱜ ᱠᱟᱱᱟ᱾ ᱢᱟᱱᱮ ᱤᱧ ᱫᱚ ᱵᱟᱹᱧ ᱵᱩᱡᱽ ᱫᱟᱲᱮᱭᱟᱜ ᱠᱟᱱᱟ, ᱱᱚᱣᱟ ᱫᱚ ᱟᱫᱚ ᱪᱮᱫ ᱞᱮᱠᱟ ᱠᱟᱛᱮ ᱦᱤᱡᱩᱜ ᱠᱟᱱᱟ᱾ ᱤᱧ ᱫᱚᱧ ᱢᱮᱱᱫᱟ ᱡᱟᱹᱱᱤᱡ ᱱᱚᱣᱟ ᱦᱚᱸ ᱛᱟᱦᱚᱞᱮ ᱯᱟᱱᱩ ᱞᱟᱭᱤᱴ ᱦᱩᱭ ᱠᱟᱱᱟ ᱤᱱᱥᱴᱟᱜᱨᱟᱢ ᱦᱚᱸ᱾ ᱡᱚᱠᱷᱚᱱ ᱜᱤᱧ ᱡᱷᱤᱡ ᱮᱫᱟ, ᱛᱚᱠᱷᱚᱱ ᱜᱮ ᱚᱱᱠᱟᱱᱟᱜ ᱦᱮᱡᱮᱞᱮ ᱦᱮᱡᱮᱞᱮ ᱵᱷᱤᱰᱤᱭᱳ ᱦᱩᱭᱩᱜ ᱠᱟᱱᱟ᱾ ᱟᱨᱚ ᱵᱷᱟᱭ, ᱤᱱᱥᱴᱟᱜᱨᱟᱢ ᱦᱚᱸ ᱱᱚᱜᱼᱚ ᱱᱚᱝᱠᱟᱱᱟᱜ ᱵᱷᱤᱰᱤᱭᱳ ᱜᱮ ᱤᱧ ᱵᱮᱥᱤ ᱠᱩᱞᱤᱧ ᱠᱟᱱᱟ᱾ ᱟᱨᱮ ᱵᱷᱟᱭ, ᱛᱷᱚᱲᱟ ᱢᱚᱡᱽ ᱧᱚᱜ ᱦᱚᱸ ᱵᱷᱤᱰᱤᱭᱳ ᱦᱮᱱᱟᱜ, ᱚᱠᱚᱭ ᱠᱚᱢᱮᱰᱤ, ᱪᱷᱚᱵᱤ ᱟᱸᱠᱟ ᱵᱟᱜᱮᱨᱟ ᱵᱟᱜᱮᱨᱟ ᱮᱴᱟᱜ ᱠᱮᱴᱟᱜᱚᱨᱤ, ᱚᱱᱟ ᱠᱚ ᱟᱲᱟᱜ ᱢᱮ᱾ ᱥᱮ ᱫᱚ ᱚᱱᱠᱟᱱᱟᱜ ᱰᱷᱮᱢᱱᱟ ᱯᱟᱱᱩ ᱵᱷᱤᱰᱤᱭᱳ, ᱯᱟᱱᱩ ᱞᱮᱠᱟᱱᱟᱜ ᱨᱤᱞᱥ ᱜᱮ ᱵᱟᱢ ᱟᱲᱟᱜ ᱞᱮᱠᱷᱟᱡ ᱵᱟᱝ ᱦᱩᱭᱩᱜᱼᱟ᱾ ᱟᱨ ᱱᱩᱠᱩ ᱤᱱᱥᱴᱟᱜᱨᱟᱢ ᱤᱱᱯᱷᱞᱩᱭᱮᱱᱥᱟᱨ ᱦᱚᱸ ᱮᱢᱚᱱ ᱢᱟ ᱠᱷᱟᱛᱟᱨᱱᱟᱠ ᱠᱷᱟᱛᱟᱨᱱᱟᱠ ᱵᱷᱤᱰᱤᱭᱳ ᱠᱚ ᱡᱩᱛᱟ ᱡᱮ ᱯᱟᱱᱩ ᱥᱴᱟᱨ ᱦᱚᱸ ᱱᱩᱠᱩ ᱫᱚᱠᱚ ᱯᱷᱮᱞ ᱤᱫᱤ ᱠᱚᱣᱟ᱾ কথাটা ঠিকই বলেছেন। ᱢᱟᱱᱮ ᱵᱷᱟᱭ, ᱱᱩᱠᱩ ᱫᱚ ᱤᱱᱥᱴᱟᱜᱨᱟᱢ ᱤᱱᱯᱷᱞᱩᱭᱮᱱᱥᱟᱨ ᱵᱟᱹᱜᱤᱭᱟᱛᱮ ᱯᱟᱱᱩ ᱥᱴᱟᱨ ᱵᱮᱱᱟᱜ ᱥᱟᱱᱟᱭᱮᱫ ᱠᱚᱣᱟ᱾ ᱟᱨ ᱛᱟᱨ ᱢᱚᱫᱽᱫᱷᱮ ᱚᱱᱱᱚᱛᱚᱢᱚ ᱦᱩᱭᱩᱜ ᱠᱟᱱᱟ ᱱᱩᱭ ᱥᱳᱯᱷᱤᱭᱟ ᱟᱱᱥᱟᱨ᱾ ᱮᱢᱚᱱ ᱠᱷᱟᱛᱟᱨᱱᱟᱠ ᱠᱷᱟᱛᱟᱨᱱᱟᱠ ᱟᱝᱜᱽᱨᱚᱵ ᱮ ᱦᱚᱨᱚᱜᱟ ᱵᱷᱟᱭ, ᱢᱟᱱᱮ ᱯᱟᱱᱩ ᱥᱴᱟᱨᱟᱜ ᱟᱝᱜᱽᱨᱚᱵ ᱦᱚᱸᱭ ᱯᱷᱮᱞ ᱤᱫᱤᱭᱟ, ᱮᱢᱚᱱ ᱠᱷᱟᱛᱟᱨᱱᱟᱠ ᱠᱷᱟᱛᱟᱨᱱᱟᱠ ᱟᱝᱜᱽᱨᱚᱵ ᱮ ᱦᱚᱨᱚᱜᱟ᱾ ᱢᱟᱱᱮ ᱱᱚᱨᱢᱟᱞ ᱵᱷᱤᱰᱤᱭᱳ, ᱱᱚᱨᱢᱟᱞ ᱟᱝᱜᱽᱨᱚᱵ ᱦᱚᱨᱚᱜ ᱠᱟᱛᱮ ᱵᱷᱤᱰᱤᱭᱳ ᱵᱟᱝ ᱡᱩᱛ ᱥᱟᱱᱟ ᱢᱮ ᱛᱟᱦᱮᱱᱟ, ᱡᱮ ᱚᱱᱠᱟᱱᱟᱜ ᱴᱷᱟᱹᱨᱠᱤ ᱟᱝᱜᱽᱨᱚᱵ ᱮᱢ ᱦᱚᱨᱚᱜ ᱛᱟᱦᱮᱱᱟ, ᱱᱤᱱᱟᱹᱜ ᱜᱟᱱ ᱦᱚᱸ ᱞᱟᱡᱟᱣ ᱵᱟᱹᱱᱩᱜᱼᱟ ᱵᱟᱝ? জানি না। ᱵᱟᱯᱮ ᱵᱤᱥᱥᱟᱹᱥᱚᱜ ᱠᱟᱱ ᱠᱷᱟᱱ ᱟᱯᱮ ᱜᱮ ᱧᱮᱞ ᱯᱮ ᱚᱱᱟ ᱵᱷᱤᱰᱤᱭᱳ᱾ ᱢᱟ ᱧᱮᱞ ᱯᱮ, ᱱᱚᱣᱟ ᱫᱚ ᱯᱟᱱᱩ ᱵᱷᱤᱰᱤᱭᱳ ᱠᱚ ᱠᱚᱢ ᱟᱹᱭᱠᱟᱹᱜ ᱠᱟᱱᱟ ᱠᱤ? ᱮᱢᱚᱱ ᱰᱨᱮᱥ ᱮ ᱦᱚᱨᱚᱜ ᱠᱟᱫᱟ, ᱢᱟᱱᱮ ᱪᱮᱫ ᱢᱮᱱ ᱦᱩᱭᱩᱜᱼᱟ᱾ ᱯᱟᱱᱩ ᱥᱴᱟᱨ ᱚᱱᱠᱟᱱᱟᱜ ᱟᱝᱨᱚᱵ ᱯᱮᱱᱴ ᱠᱚ ᱦᱚᱨᱚᱜᱟ᱾ ᱱᱚᱣᱟ ᱜᱮ ᱮᱴᱟᱜ ᱚᱱᱟ ᱠᱚᱲᱟ ᱦᱚᱲ ᱦᱮᱡ ᱠᱟᱛᱮ ᱡᱷᱤᱡ ᱠᱟᱛᱮ ᱴᱟᱯᱟ ᱴᱩᱯ ᱠᱚ ᱥᱩᱨᱩᱭᱟ᱾ ᱟᱨ ᱱᱩᱭ ᱫᱚ ᱥᱮᱭ ᱟᱨ ᱚᱱᱟ ᱚᱱᱠᱟᱱᱟᱜ ᱜᱮ ᱤᱭᱟᱹᱭ ᱦᱚᱨᱚᱜ ᱠᱟᱫᱟ᱾ ᱟᱢ ᱦᱚᱸ ᱠᱤ ᱯᱟᱱᱩ ᱵᱷᱤᱰᱤᱭᱳ ᱤᱭᱟᱹ ᱥᱟᱱᱟᱭᱮᱫ ᱢᱮᱭᱟ, ᱥᱩᱴ ᱥᱟᱱᱟᱭᱮᱫ ᱢᱮᱭᱟ ᱤᱱᱥᱴᱟᱜᱨᱟᱢ ᱨᱮ? ᱵᱷᱟᱹᱞᱤ ᱵᱷᱟᱹᱞᱤ ᱦᱚᱴ ᱠᱚᱲᱟ ᱜᱤᱫᱽᱨᱟᱹ ᱦᱮᱱᱟᱜ ᱟᱠᱟᱫ ᱠᱚᱣᱟ, ᱩᱱᱠᱩ ᱜᱮ ᱤᱭᱟᱹ ᱠᱚ ᱢᱮᱥᱮᱡᱽ ᱟᱠᱚ ᱢᱮ ᱟᱨ ᱦᱮᱡ ᱠᱟᱛᱮ ᱱᱚᱝᱠᱟ ᱟᱵᱮᱱ ᱦᱚᱸ ᱵᱟᱱᱟ ᱦᱚᱲ ᱢᱤᱞᱮ ᱱᱚᱝᱠᱟᱱᱟᱜ ᱜᱮ ᱵᱷᱤᱰᱤᱭᱳ ᱡᱩᱛ ᱵᱮᱱ᱾ ᱢᱟᱱᱮ ᱵᱷᱟᱭ, ᱦᱚᱲ ᱵᱷᱟᱭᱨᱟᱞ ᱞᱟᱹᱜᱤᱫ ᱛᱤᱱᱟᱹᱜ ᱠᱤᱪᱷᱩ ᱠᱚ ᱠᱚᱨᱟᱣ ᱫᱟᱲᱮᱭᱟᱜ ᱠᱟᱱᱟ᱾ ᱱᱚᱨᱢᱟᱞ ᱵᱷᱤᱰᱤᱭᱳ ᱛᱮᱦᱚᱸ ᱵᱷᱟᱭᱨᱟᱞᱚᱜ ᱜᱮᱭᱟ᱾ ᱞᱟᱦᱟ ᱛᱮᱫᱚ ᱡᱟᱦᱟᱸ ᱠᱚᱨᱟᱣ ᱠᱟᱫᱟᱢ, ᱠᱚᱨᱟᱣ ᱠᱟᱫᱟᱢ, ᱛᱟᱨᱯᱚᱨᱮ ᱱᱮᱛᱟᱨ ᱫᱚ ᱵᱟᱹᱜᱤᱭ ᱢᱮ᱾ ᱱᱮᱛᱟᱨ ᱦᱚᱸ ᱥᱮ ᱚᱱᱠᱟᱱᱟᱜ ᱜᱮ᱾ ᱯᱷᱟᱥᱴ ᱯᱷᱟᱥᱴ ᱫᱚ ᱡᱚᱛᱚ ᱦᱚᱲ ᱱᱚᱝᱠᱟᱱᱟᱜ ᱴᱷᱟᱹᱨᱠᱤ ᱴᱷᱟᱹᱨᱠᱤ ᱵᱷᱤᱰᱤᱭᱳ ᱜᱮᱠᱚ ᱤᱭᱟᱹᱭᱟ, ᱡᱟᱛᱮ ᱦᱚᱲ ᱢᱟᱱᱮ ᱤᱭᱟᱹ ᱯᱷᱚᱞᱳᱣᱟᱨᱥ ᱠᱚ ᱯᱷᱚᱞᱳ ᱠᱚ ᱵᱷᱤᱰᱤᱭᱳ ᱠᱚ ᱧᱮᱞ ᱛᱟᱠᱚ᱾ ᱱᱤᱛᱚᱜ ᱫᱚ ᱟᱢᱟᱜ ᱪᱮᱦᱨᱟ ᱫᱚ ᱡᱚᱛᱚ ᱦᱚᱲ ᱠᱚ ᱧᱮᱞ ᱴᱷᱤᱠ ᱠᱟᱜ ᱛᱟᱢᱟ᱾ ᱱᱤᱛᱚᱜ ᱫᱚ ᱠᱮᱴᱟᱜᱚᱨᱤ ᱫᱚ ᱪᱮᱧᱡᱽ ᱢᱮ, ᱵᱷᱟᱹᱞᱤ ᱵᱷᱟᱹᱞᱤ ᱟᱝᱨᱚᱵ ᱦᱚᱨᱚᱜ ᱠᱟᱛᱮ ᱵᱷᱤᱰᱤᱭᱳ ᱡᱩᱛ ᱢᱮ, ᱥᱮ ᱟᱫᱚ ᱚᱱᱠᱟ ᱯᱟᱱᱩ ᱥᱴᱟᱨ ᱞᱮᱠᱟᱜᱮ ᱵᱷᱤᱰᱤᱭᱳᱢ ᱡᱩᱛ ᱮᱫᱟ᱾ ᱢᱟᱱᱮ ᱵᱷᱟᱹᱭ, ᱱᱩᱠᱩ ᱫᱚ ᱪᱮᱫ ᱮᱢ ᱢᱮᱛᱟ ᱠᱚᱣᱟ, ᱯᱷᱚᱞᱳᱣᱟᱨᱥ ᱵᱟᱲᱦᱟᱣ ᱠᱟᱛᱮ ᱦᱚᱸ ᱱᱟᱥᱮ ᱤᱭᱟᱹ ᱵᱟᱹᱱᱩᱜ ᱛᱟᱠᱚᱣᱟ᱾ ᱮᱴᱟᱜ ᱟᱢ ᱚᱲᱟᱜ ᱨᱮᱱ ᱦᱚᱲ ᱧᱮᱞᱮᱫ ᱢᱮᱭᱟ ᱠᱚ ᱵᱟᱝ, ᱪᱮᱫ ᱵᱟᱝ ᱠᱚ ᱢᱮᱛᱟᱢ ᱠᱟᱱᱟ? दगड़दली बच्चों के, रंडवे, ऐसे वीडियो बनाते हो तुम लोग। ᱱᱩᱠᱩᱣᱟᱜ ᱵᱷᱤᱰᱤᱭᱳ ᱧᱮᱞᱛᱮ ᱵᱟᱝ ᱟᱢ ᱜᱮ ᱞᱟᱡᱟᱣ ᱛᱮᱢ ᱜᱩᱡᱩᱜᱼᱟ᱾ ᱤᱧ ᱦᱚᱸ ᱱᱚᱣᱟ ᱵᱷᱤᱰᱤᱭᱳ ᱧᱮᱞ ᱛᱮ ᱮᱛᱚ ᱠᱷᱟᱨᱟᱯ ᱤᱧ ᱟᱹᱭᱠᱟᱹᱣ ᱮᱫᱟ ᱵᱟᱝ, ᱛᱚ ᱡᱟᱭᱦᱳᱠ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱡᱩᱫᱤ ᱟᱨᱚ ᱮᱴᱟᱜ ᱤᱭᱟᱹ ᱵᱟᱝ, ᱢᱟᱱᱮ ᱢᱚᱪᱟ ᱟᱜ ᱩᱫᱩᱜ ᱠᱟᱱ ᱛᱤᱧ ᱱᱚᱣᱟ ᱵᱷᱤᱰᱤᱭᱳ ᱠᱚ ᱧᱮᱞ ᱛᱮ᱾ ᱛᱚ ᱡᱟᱭᱦᱳᱠ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱹᱜᱤ ᱯᱮ ᱟᱹᱭᱠᱟᱹᱣ ᱛᱚ ᱢᱤᱫᱴᱮᱡ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱷᱟᱱ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾